ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱟᱵᱚ ᱧᱮᱞᱮᱫ ᱫᱚ, ᱟᱵᱚ ᱟᱹᱰᱤ ᱡᱟᱭᱜᱟ ᱨᱮ ᱟᱹᱰᱤ ᱨᱚᱠᱚᱢ ᱟᱵᱚ ᱞᱳᱜᱳ ᱨᱮᱡᱤᱥᱴᱨᱮᱥᱚᱱ ᱱᱟᱢᱵᱟᱨ ᱵᱚᱱ ᱚᱞ ᱮᱫᱟ᱾ ᱟᱫᱚ ᱢᱤᱫᱴᱮᱱ ᱟᱵᱚ ᱞᱳᱜᱳ ᱨᱮᱡᱤᱥᱴᱨᱮᱥᱚᱱ ᱱᱟᱢᱵᱟᱨ ᱟᱨ ᱨᱮᱡᱤᱥᱴᱨᱮᱥᱚᱱ ᱱᱟᱢᱵᱟᱨ ᱱᱚᱣᱟ ᱵᱚᱱ ᱯᱷᱚᱞᱳᱭ ᱢᱟ᱾ ᱡᱟᱦᱟᱸᱭ ᱠᱚ ᱵᱚᱱ ᱦᱮᱡ ᱠᱟᱱᱟ, ᱯᱷᱳᱱ ᱟᱛᱮ ᱵᱚᱱ ᱛᱩᱞᱟᱹᱣᱟ᱾ ᱟᱵᱚᱣᱟᱜ ᱨᱮᱡᱤᱥᱴᱨᱮᱥᱚᱱ ᱱᱟᱢᱵᱟᱨ ᱫᱚ S00222799᱾ ᱚᱸᱰᱮ ᱯᱚᱨᱤᱥᱠᱟᱨ ᱠᱟᱛᱮ ᱚᱞ ᱠᱟᱫᱟ, ᱞᱳᱜᱳ ᱨᱮᱡᱤᱥᱴᱨᱮᱥᱚᱱ ᱱᱟᱢᱵᱟᱨ 5566845᱾ ᱳᱭᱮᱵᱥᱟᱭᱤᱴ ᱫᱚ ᱦᱩᱭᱩᱜ ᱠᱟᱱᱟ www.bjmpm.org᱾ ᱱᱚᱜᱼᱚ ᱱᱚᱣᱟ ᱦᱩᱭᱩᱜ ᱠᱟᱱᱟ ᱟᱵᱚᱣᱟᱜ, ᱱᱚᱣᱟ ᱠᱚ ᱡᱩᱫᱤ ᱵᱚᱱ ᱯᱷᱚᱞᱳ᱾ ᱟᱨ ᱡᱟᱭᱦᱳᱠ, ᱡᱟᱦᱟᱸ ᱠᱟᱛᱷᱟ ᱡᱟᱦᱟᱸᱭ ᱠᱚᱵᱚᱱ ᱦᱮᱡ ᱠᱟᱱ, ᱡᱮᱴᱩᱠᱩ ᱵᱚᱱ ᱦᱮᱡ ᱠᱟᱱ, ᱢᱤᱫᱴᱮᱱ ᱩᱪᱷᱟᱹᱱᱤᱧ ᱫᱚᱦᱚᱭᱟ, ᱡᱟᱦᱟᱸ ᱫᱚ ᱡᱮ ᱥᱮᱱᱴᱨᱟᱞ ᱯᱨᱮᱥᱤᱰᱮᱱᱴ ᱮ ᱞᱟᱹᱭ ᱠᱮᱫ ᱛᱟᱵᱚᱱᱟ, 5-10 ᱴᱟᱠᱟ ᱠᱟᱛᱮ ᱡᱟᱦᱟᱸᱭ ᱵᱚᱱ ᱜᱚᱲᱚ ᱫᱟᱲᱮᱭᱟᱜᱼᱟ, ᱚᱱᱟ ᱫᱚ ᱥᱮᱱᱴᱨᱟᱞ ᱵᱟᱠᱷᱨᱟ ᱛᱮᱵᱚᱱ ᱮᱢ ᱫᱟᱲᱮᱭᱟᱜᱼᱟ᱾ ᱚᱱᱟ ᱥᱟᱶ ᱥᱟᱶᱛᱮ ᱱᱚᱰᱮᱱᱟᱜ ᱵᱟᱠᱷᱨᱟ ᱛᱮ ᱡᱟᱜᱮ ᱠᱩᱲᱟᱹ ᱟᱱᱴᱟ 150, 100, 200 ᱡᱮᱴᱩᱠᱩ ᱯᱮ ᱮᱢ ᱫᱟᱲᱮᱭᱟᱜᱼᱟ, ᱜᱚᱲᱚ ᱥᱚᱯᱚᱦᱚᱫ ᱱᱚᱰᱮᱱᱤᱡ ᱢᱩᱞᱩᱠ ᱯᱟᱨᱜᱟᱱᱟ ᱜᱮᱵᱚᱱ ᱜᱚᱲᱚᱣᱟᱭᱟ᱾ ᱟᱫᱚ ᱟᱵᱚᱨᱮᱱ ᱠᱮᱥᱤᱭᱟᱨ ᱵᱟ ᱞᱮᱠᱟᱛᱮ ᱟᱵᱚ ᱛᱮᱦᱮᱧ ᱢᱮᱱᱟᱭ ᱛᱟᱵᱚᱱᱟ ᱚᱨᱩᱯ ᱦᱟᱸᱥᱫᱟ, ᱱᱩᱭ ᱴᱷᱮᱱ ᱵᱚᱱ ᱮᱢ ᱢᱟ᱾ ᱢᱤᱫᱴᱮᱱ ᱰᱮᱞᱤᱜᱮᱴ ᱦᱚᱸᱛᱚ ᱟᱵᱚ ᱞᱟᱜᱟᱜᱼᱟ, ᱠᱟᱹᱴᱤᱡ ᱵᱚᱱ ᱡᱚᱢ ᱧᱩᱭᱮᱫᱟ, ᱟᱨ ᱚᱱᱟ ᱱᱚᱰᱮ ᱢᱟᱭᱤᱠ ᱛᱮ ᱜᱟᱱᱟ ᱱᱚᱣᱟ ᱠᱚ ᱞᱟᱹᱜᱤᱫ ᱡᱮᱴᱩᱠᱩ ᱥᱟᱢᱚᱨᱛᱷᱚ ᱥᱟᱫᱷᱭᱚ ᱢᱚᱛᱚ ᱟᱵᱚ ᱵᱚᱱ, ᱱᱩᱭ ᱚᱨᱩᱯ ᱵᱟᱹᱵᱩ ᱦᱟᱱᱟ ᱥᱮᱫ ᱟᱢ ᱴᱷᱮᱱ ᱦᱟᱸᱜ ᱠᱚ ᱮᱢᱟ᱾ ᱟᱨ ᱥᱮᱱᱴᱨᱟᱞ ᱵᱟᱠᱷᱨᱟ ᱛᱮᱦᱚᱸ 10 ᱴᱟᱠᱟ, 20 ᱴᱟᱠᱟ ᱡᱟ ᱠᱚ ᱮᱢᱟ, ᱚᱱᱟ ᱯᱟᱥ ᱨᱮ ᱵᱚᱱ᱾ ᱟᱫᱚ ᱱᱚᱣᱟ ᱜᱮ ᱠᱟᱛᱷᱟ ᱱᱤᱛᱚᱜ ᱫᱚ ᱟᱵᱚ ᱠᱚ ᱥᱟᱢᱟᱝ ᱨᱮ ᱞᱟᱹᱭ ᱞᱟᱹᱜᱤᱫ ᱤᱧ ᱱᱮᱦᱚᱨᱟᱭ ᱠᱟᱱ ᱛᱟᱵᱚᱱᱟ ᱰᱟᱠᱛᱟᱨ ᱢᱚᱝᱜᱚᱞ ᱥᱚᱨᱮᱱ, ᱫᱤᱥᱚᱢ ᱜᱚᱰᱮᱛ ᱵᱟᱵᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱫᱮᱞᱟ ᱦᱤᱡᱩᱜ ᱵᱤᱱ, ᱟᱹᱵᱤᱱᱟᱜ ᱫᱟᱢᱟᱱᱟᱱ ᱠᱟᱛᱷᱟ ᱞᱟᱹᱭ ᱞᱟᱹᱜᱤᱫ ᱤᱧ ᱱᱮᱦᱚᱨ ᱵᱤᱱᱟ᱾ ᱥᱩᱨ ᱥᱟᱺᱜᱤᱧ ᱫᱤᱥᱚᱢ ᱠᱷᱚᱱ ᱥᱮᱴᱮᱨ ᱟᱠᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱥᱟᱶᱛᱮ ᱱᱚᱣᱟ ᱢᱩᱞᱩᱠ ᱨᱮᱱ ᱢᱩᱞᱩᱠ ᱯᱟᱨᱜᱟᱱᱟ ᱵᱟᱵᱟ ᱠᱚ, ᱥᱟᱶᱛᱮ ᱛᱮᱦᱮᱧ ᱟᱵᱚ ᱢᱮᱱᱟᱜ ᱟᱠᱟᱫᱮ ᱛᱟᱵᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱚᱪᱷᱤᱢ ᱵᱚᱝᱜᱚ ᱯᱚᱱᱚᱛ ᱯᱟᱨᱜᱟᱱᱟ ᱵᱟᱵᱟ ᱢᱟᱱᱚᱛᱟᱱ ᱵᱤᱡᱚᱭ ᱪᱚᱱᱫᱨᱚ ᱥᱚᱨᱮᱱ, ᱟᱨ ᱢᱮᱱᱟᱜ ᱟᱠᱟᱫ ᱠᱚᱣᱟ ᱟᱵᱚᱨᱮᱱ ᱡᱮᱞᱟ ᱯᱟᱨᱜᱟᱱᱟ ᱵᱟᱵᱟ ᱠᱚ, ᱴᱚᱞᱟ ᱯᱟᱨᱜᱟᱱᱟ ᱵᱟᱵᱟ ᱠᱚ, ᱥᱮ ᱢᱩᱞᱩᱠ ᱯᱟᱨᱜᱟᱱᱟ ᱵᱟᱵᱟ ᱠᱚ, ᱥᱟᱱᱟᱢ ᱠᱷᱚᱱᱟᱜ ᱢᱟᱨᱟᱝ ᱠᱚᱫᱚ ᱤᱧᱟᱹᱜ ᱚᱛ ᱡᱟᱯᱟᱜ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱲᱟᱭ ᱦᱚᱪᱚ ᱠᱟᱛᱮ ᱛᱮᱦᱮᱧ ᱠᱷᱟᱴᱚ ᱢᱟᱪᱷᱟᱛᱮ ᱢᱤᱫ ᱵᱟᱨ ᱠᱟᱛᱷᱟᱧ ᱞᱟᱹᱭ ᱛᱟᱵᱚᱱᱟ᱾ ᱟᱹᱰᱤ ᱠᱷᱚᱡ ᱜᱮᱵᱚᱱ ᱟᱡ ᱜᱟᱞᱢᱟᱨᱟᱣᱮᱫ ᱛᱟᱵᱚᱱᱟ, ᱟᱹᱰᱤ ᱨᱚᱠᱚᱢ, ᱟᱹᱰᱤ ᱥᱮᱫ ᱜᱮᱠᱚ ᱩᱭᱦᱟᱹᱨ ᱠᱟᱜ ᱵᱚᱱᱟ᱾ ᱛᱮᱦᱮᱧ ᱟᱯᱮ ᱡᱩᱫᱤ ᱵᱟᱸᱠᱩᱲᱟ ᱡᱮᱞᱟ ᱯᱟᱨᱜᱟᱱᱟᱭ ᱞᱟᱹᱭ ᱠᱮᱫᱟ, ᱵᱚᱨᱫᱷᱚᱢᱟᱱ ᱡᱮᱞᱟ ᱯᱟᱨᱜᱟᱱᱟᱭ ᱞᱟᱹᱭ ᱠᱮᱫᱟ, ᱦᱩᱜᱽᱞᱤ ᱡᱮᱞᱟ ᱯᱟᱨᱜᱟᱱᱟᱭ ᱞᱟᱹᱭ ᱠᱮᱫᱟ, ᱟᱨ ᱱᱤᱛᱚᱜ ᱫᱚ ᱤᱧᱦᱚᱸ ᱦᱩᱰᱤᱧ ᱢᱟᱪᱷᱟ ᱢᱤᱫᱴᱟᱝ ᱞᱟᱹᱭ ᱛᱮᱫᱚ ᱵᱟᱝ ᱪᱟᱵᱟᱜᱼᱟ, ᱟᱹᱰᱤ ᱜᱷᱟᱹᱲᱤᱡ ᱞᱟᱹᱭ ᱦᱩᱭᱩᱜᱼᱟ᱾ ᱢᱟᱱᱮ ᱛᱮᱦᱮᱧ ᱡᱩᱫᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱮᱫᱟᱜ ᱨᱮᱡᱤᱥᱴᱨᱮᱥᱚᱱ ᱮᱱᱟ, ᱪᱮᱫ ᱠᱷᱟᱹᱛᱤᱨ ᱨᱮᱡᱤᱥᱴᱨᱮᱥᱚᱱ ᱮᱱᱟ, ᱟᱨ ᱪᱮᱫᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱵᱚ ᱥᱟᱱᱟᱢ ᱢᱟᱹᱡᱷᱤ ᱵᱟᱵᱟ ᱠᱚ ᱥᱮ ᱯᱟᱨᱜᱟᱱᱟ ᱵᱟᱵᱟ ᱠᱚ ᱥᱮᱞᱮᱫᱚᱜ ᱦᱩᱭᱩᱜ ᱛᱟᱵᱚᱱᱟ, ᱪᱮᱫᱟᱜ ᱥᱮᱞᱮᱫᱚᱜ ᱦᱩᱭᱩᱜ ᱛᱟᱵᱚᱱᱟ, ᱪᱮᱫ ᱵᱚᱱ ᱧᱟᱢ ᱠᱟᱫᱟ ᱨᱮᱡᱤᱥᱴᱨᱮᱥᱚᱱ ᱠᱟᱛᱮ ᱟᱨ ᱪᱮᱫ ᱵᱟᱵᱚᱱ ᱧᱟᱢ ᱞᱮᱫᱟ ᱨᱮᱡᱤᱥᱴᱨᱮᱥᱚᱱ, ᱥᱟᱱᱟᱢ ᱠᱚ ᱡᱩᱫᱤ ᱞᱟᱹᱭ ᱠᱚᱨᱛᱮ ᱜᱮᱞᱮ ᱛᱮᱦᱮᱧ ᱫᱚ ᱱᱚᱣᱟ ᱫᱚ 3 ᱜᱷᱚᱱᱴᱟ ᱥᱚᱢᱚᱭ ᱞᱟᱜᱟᱜᱼᱟ᱾ ᱮᱱᱛᱮ ᱨᱮᱦᱚᱸ ᱛᱮᱦᱮᱧ ᱟᱹᱰᱤ ᱡᱟᱦᱟᱸᱭ ᱠᱚᱠᱚ ᱜᱟᱞᱚᱪ ᱟᱠᱟᱫ ᱛᱟᱵᱚᱱᱟ ᱛᱮᱦᱮᱧᱟᱜ ᱦᱩᱰᱤᱧ ᱢᱟᱪᱷᱟ ᱨᱮ, ᱛᱮᱦᱮᱧᱟᱜ ᱱᱚᱣᱟ ᱢᱟᱱᱮ ᱠᱤᱥᱟᱱ ᱢᱟᱱᱰᱤ ᱨᱮ ᱡᱟᱦᱟᱸᱭ ᱠᱚᱠᱚ ᱦᱮᱡ ᱟᱠᱟᱱᱟ ᱵᱟᱝ ᱡᱟᱦᱟᱸᱭ ᱠᱚᱠᱚ ᱜᱟᱞᱚᱪ ᱮᱫ ᱛᱟᱵᱚᱱᱟ, ᱟᱵᱚᱨᱮᱱ ᱯᱟᱨᱜᱟᱱᱟ ᱵᱟᱵᱟ ᱠᱚ, ᱟᱵᱚ ᱯᱨᱚᱛᱤᱱᱤᱫᱷᱤ ᱠᱚ ᱟᱹᱰᱤ ᱪᱮᱦᱨᱟ ᱠᱚ ᱜᱟᱞᱚᱪ ᱟᱠᱟᱫᱟ, ᱟᱹᱰᱤ ᱫᱟᱢᱟᱱ ᱫᱟᱢᱟᱱ ᱠᱟᱛᱷᱟ ᱠᱚ ᱞᱟᱹᱭ ᱠᱟᱫᱟ, ᱟᱹᱰᱤ ᱫᱟᱢᱟᱱ ᱫᱟᱢᱟᱱ ᱡᱩᱠᱛᱤ ᱠᱚ ᱮᱢ ᱟᱠᱟᱫᱟ, ᱟᱹᱰᱤ ᱱᱟᱯᱟᱭ ᱠᱚ ᱮᱢ ᱟᱠᱟᱫᱟ ᱡᱩᱠᱛᱤ ᱠᱚ᱾ ᱢᱮᱱᱠᱷᱟᱱ ᱛᱮᱦᱮᱧ ᱫᱚ ᱩᱱᱟᱹᱜ ᱦᱚᱲ ᱦᱚᱸ ᱦᱤᱡᱩᱜ ᱨᱮᱱᱟᱜ ᱛᱮᱦᱮᱧ ᱫᱚ ᱠᱟᱛᱷᱟ ᱫᱚ ᱵᱟᱝ ᱛᱟᱦᱮᱸ ᱠᱟᱱᱟ᱾ ᱱᱚᱰᱮ ᱫᱚ ᱮᱠᱪᱩᱭᱮᱞ ᱡᱟᱦᱟᱸᱭ ᱠᱚ ᱡᱮᱞᱟ ᱯᱟᱨᱜᱟᱱᱟ ᱠᱚ ᱟᱨ ᱵᱟᱨ ᱦᱚᱲ ᱠᱟᱛᱮ ᱥᱟᱯᱟᱵ ᱠᱚ, ᱢᱮᱱᱠᱷᱟᱱ ᱵᱮᱥᱤ ᱦᱚᱲᱟᱜ ᱱᱚᱣᱟ ᱫᱚ ᱜᱟᱞᱢᱟᱨᱟᱣ ᱫᱚ ᱵᱟᱝ ᱛᱟᱦᱮᱸ ᱠᱟᱱᱟ᱾ ᱮᱱᱛᱮ ᱨᱮᱦᱚᱸ ᱠᱚ ᱦᱮᱡ ᱟᱠᱟᱱ ᱛᱟᱵᱚᱱᱟ ᱟᱹᱰᱤ ᱟᱭᱢᱟ ᱦᱚᱲ ᱜᱮ᱾ ᱮᱱᱛᱮ ᱨᱮᱦᱚᱸ ᱡᱟᱦᱟᱸ ᱠᱚ ᱜᱟᱞᱚᱪ ᱠᱮᱫᱟ, ᱟᱹᱰᱤ ᱫᱟᱢᱟᱱ ᱫᱟᱢᱟᱱ ᱤᱧ ᱟᱸᱡᱚᱢ ᱠᱮᱫᱟ, ᱚᱱᱟ ᱵᱚᱦᱚᱜ ᱨᱤᱧ ᱫᱚᱦᱚ ᱠᱮᱫᱟ᱾ ᱛᱮᱦᱮᱧ ᱟᱵᱚᱨᱮᱱ ᱠᱤᱪᱷᱩ ᱠᱤᱪᱷᱩ ᱥᱟᱡᱮᱥᱚᱱ ᱠᱚ ᱮᱢ ᱠᱟᱫᱟ, ᱟᱵᱚᱭᱤᱡ ᱡᱮᱞᱟ ᱯᱟᱨᱜᱟᱱᱟ ᱠᱚᱦᱚᱸ ᱠᱚ ᱮᱢ ᱠᱟᱫᱟ, ᱟᱵᱚᱭᱤᱡ ᱢᱮᱱᱟᱜ ᱠᱟᱫᱮᱭᱟ, ᱟᱨᱚ ᱱᱩᱠᱩ ᱠᱚ ᱮᱢ ᱠᱟᱫᱟ, ᱩᱱᱤ ᱢᱤᱫ ᱥᱟᱢᱟᱝ ᱨᱮ ᱫᱩᱲᱩᱵ ᱠᱟᱱᱟ, ᱩᱱᱤ ᱮᱢ ᱠᱟᱫᱟ, ᱟᱨ ᱩᱱᱠᱩ ᱡᱷᱚᱛᱚ ᱠᱚ ᱥᱟᱡᱮᱥᱚᱱ ᱠᱚ ᱮᱢ ᱠᱟᱫᱟ᱾ ᱟᱫᱚ ᱚᱱᱛᱮ ᱫᱚ ᱵᱟᱹᱧ ᱪᱟᱞᱟᱜ ᱠᱟᱱᱟ, ᱚᱱᱟ ᱠᱚᱧ ᱵᱚᱦᱚᱜ ᱨᱤᱧ ᱫᱚᱦᱚ ᱠᱟᱫᱟ᱾ ᱤᱧ ᱢᱤᱫᱴᱟᱝ ᱜᱮ ᱠᱟᱛᱷᱟᱧ ᱞᱟᱹᱭ ᱛᱟᱵᱚᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱳᱞᱠᱟᱛᱟ ᱱᱟᱜᱟᱨ ᱨᱮ ᱡᱚᱠᱷᱚᱱ ᱯᱨᱚᱛᱷᱚᱢ ᱠᱚ ᱡᱮᱜᱮᱛ ᱡᱟᱠᱟᱛ ᱞᱮᱫᱟ, ᱩᱱ ᱫᱚ ᱫᱤᱥᱚᱢ ᱯᱟᱨᱜᱟᱱᱟ ᱵᱟᱵᱟᱭ ᱢᱮᱛᱟᱫᱮ ᱛᱟᱦᱮᱸᱫ, ᱩᱱ ᱫᱚ ᱵᱟᱠᱚ ᱵᱟᱲᱟᱭ ᱠᱮᱭᱟ ᱨᱮᱡᱤᱥᱴᱨᱮᱥᱚᱱ ᱦᱩᱭ ᱠᱟᱱᱟ ᱢᱮᱱᱛᱮ᱾ ᱱᱚᱣᱟ ᱡᱚᱠᱷᱚᱱ ᱨᱮᱡᱤᱥᱴᱨᱮᱥᱚᱱ ᱯᱳᱭᱞᱳ ᱦᱩᱭ ᱞᱮᱱᱟ, ᱢᱤᱫᱴᱟᱝ ᱪᱟ ᱫᱚᱠᱟᱱ ᱨᱮ ᱜᱚᱞᱯᱚ ᱟᱵᱚ ᱢᱟ ᱱᱚᱝᱠᱟ ᱠᱚ ᱵᱟᱠᱚ ᱠᱷᱚᱡᱚᱜ ᱠᱟᱱᱟ᱾ ᱱᱚᱣᱟ ᱜᱮ ᱡᱩᱫᱤ ᱵᱟᱠᱚ ᱠᱷᱚᱡᱚᱜ ᱠᱟᱱ ᱠᱷᱟᱱ, ᱛᱮᱦᱮᱧ ᱫᱚ ᱛᱟᱦᱞᱮ ᱪᱮᱫ ᱞᱮᱠᱟ ᱠᱟᱛᱮ ᱵᱚᱱ ᱱᱚᱣᱟ ᱵᱚᱱ ᱥᱚᱢᱟᱫᱷᱟᱱ ᱫᱟᱲᱮᱭᱟᱜᱼᱟ? ᱟᱨ ᱢᱤᱫ ᱥᱮᱫ ᱫᱤᱥᱚᱢ ᱯᱟᱨᱜᱟᱱᱟ ᱵᱟᱵᱟᱭ ᱪᱟᱞᱟᱣ ᱮᱱᱟ, ᱟᱨ ᱢᱤᱫ ᱥᱮᱫ ᱮ ᱪᱟᱞᱟᱣ ᱮᱱᱟ ᱨᱟᱢᱪᱚᱸᱫᱽᱨᱚ ᱢᱩᱨᱢᱩ, ᱡᱟᱦᱟᱸᱭ ᱫᱚ ᱫᱤᱥᱚᱢ ᱯᱟᱨᱟᱱᱤᱠ᱾ ᱟᱹᱠᱤᱱ ᱜᱮᱠᱤᱱ ᱵᱟᱨ ᱵᱷᱟᱜᱽ ᱮᱱᱟ, ᱟᱨ ᱵᱟᱨ ᱵᱷᱟᱜᱽ ᱠᱟᱛᱮ ᱵᱟᱨ ᱥᱮᱫ ᱵᱟᱨ ᱜᱤᱫᱽᱨᱟᱹ ᱠᱤᱱ ᱟᱹᱭᱩᱨ ᱠᱮᱫ ᱠᱚᱣᱟ᱾ ᱚᱱᱠᱟ ᱜᱮ ᱫᱤᱥᱚᱢ ᱯᱟᱨᱜᱟᱱᱟ ᱵᱟᱵᱟᱭ ᱢᱮᱛᱟ ᱫᱮᱭᱟ, ᱵᱟᱝ ᱯᱟᱨᱜᱟᱱᱟ ᱵᱟᱵᱟ, ᱠᱚᱠᱷᱚᱱᱳ ᱱᱩᱭ ᱦᱚᱸ ᱵᱟᱢ ᱟᱹᱜᱩ ᱫᱟᱲᱮᱭᱟᱭᱟ ᱥᱩᱨ ᱨᱮ, ᱟᱢ ᱦᱚᱸ ᱵᱟᱭ ᱥᱩᱨ ᱫᱟᱲᱮᱭᱟᱢᱟ᱾ ᱠᱟᱨᱚᱱ ᱟᱵᱚᱣᱟᱜ ᱥᱟᱶᱛᱟ ᱨᱮᱱᱟᱜ ᱨᱮᱡᱤᱥᱴᱨᱮᱥᱚᱱ ᱵᱟᱹᱱᱩᱜ ᱠᱷᱟᱱ ᱟᱵᱚᱣᱟᱜ ᱫᱚ ᱚᱱᱠᱟ ᱜᱮ ᱦᱟᱱᱛᱮ ᱱᱟᱛᱮ ᱵᱚᱱ ᱫᱟᱹᱲᱟᱜᱼᱟ᱾ ᱚᱠᱚᱭᱮ ᱥᱚᱡᱷᱮ ᱵᱚᱱᱟ, ᱚᱠᱚᱭ ᱵᱟᱭ ᱥᱚᱡᱷᱮ ᱵᱚᱱᱟ? ᱢᱮᱱᱠᱷᱟᱱ ᱫᱤᱥᱚᱢ ᱯᱟᱨᱜᱟᱱᱟ ᱵᱟᱵᱟ ᱛᱟᱹᱞᱤᱧ ᱯᱨᱚᱛᱷᱚᱢ ᱩᱲᱤᱥᱥᱟ ᱨᱮ ᱥᱮᱱ ᱠᱟᱛᱮ ᱞᱤᱧ ᱜᱟᱞᱢᱟᱨᱟᱣ ᱠᱮᱫᱟ ᱱᱚᱣᱟ ᱨᱮᱡᱤᱥᱴᱨᱮᱥᱚᱱ ᱨᱮᱱᱟᱜ ᱠᱟᱛᱷᱟ᱾ ᱩᱲᱤᱥᱥᱟ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾